ᱡᱚᱦᱟᱨ ᱜᱟᱛᱮ ᱠᱚ, ᱤᱧ ᱜᱮ ᱢᱚᱱᱳᱡᱽ ᱦᱟᱸᱥᱫᱟ᱾ ᱥᱟᱹᱜᱩᱱ ᱫᱟᱨᱟᱢ ᱢᱮᱱᱟᱜᱼᱟ ᱱᱚᱣᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱜᱟᱛᱮ ᱠᱚ, ᱦᱚᱞᱟ ᱡᱟᱦᱟᱸ ᱵᱷᱤᱰᱤᱭᱳ ᱯᱮ ᱧᱮᱞ ᱞᱮᱫ ᱛᱟᱵᱚᱱᱟ, ᱥᱟᱱᱛᱷᱟᱞᱤ ᱤᱱᱰᱟᱥᱴᱨᱤ 4 ᱠᱚᱢᱯᱤᱴᱤᱥᱚᱱ, ᱢᱮᱱᱠᱷᱟᱱ ᱱᱚᱣᱟ ᱫᱚ ᱢᱟᱛᱨᱚ ᱢᱤᱫ ᱫᱤᱱ ᱨᱮᱱᱟᱜ ᱠᱟᱱ ᱜᱮᱭᱟ, ᱞᱟᱦᱟ ᱥᱮᱫ ᱱᱮᱠᱥᱴ ᱵᱟᱝ ᱵᱟᱲᱦᱟᱜᱼᱟ᱾ ᱟᱨ ᱱᱚᱣᱟ ᱨᱮᱱᱟᱜ ᱠᱚᱥᱪᱮᱱ ᱫᱚ ᱛᱮᱦᱮᱧ ᱜᱮ ᱩᱪᱷᱟᱹᱱᱚᱜᱼᱟ᱾ ᱤᱧ ᱡᱟᱦᱟᱸᱧ ᱢᱮᱱ ᱞᱮᱫᱟ ᱡᱮ ᱢᱮᱱᱛᱮ ᱱᱮᱠᱥᱴ ᱵᱚᱱ ᱵᱟᱲᱦᱟᱣᱟ, ᱢᱮᱱᱠᱷᱟᱱ ᱱᱮᱠᱥᱴ ᱫᱚ ᱵᱟᱵᱚᱱ ᱵᱟᱲᱦᱟᱣᱟ᱾ ᱟᱨ ᱡᱟᱦᱟᱸ ᱛᱤᱱᱟᱹᱜ ᱜᱮ ᱟᱯᱮ ᱚᱰᱤᱭᱮᱱᱥ ᱢᱮᱱᱟᱜ ᱯᱮᱭᱟ, ᱤᱧᱟᱹᱜ ᱵᱷᱤᱰᱤᱭᱳ ᱯᱮ ᱧᱮᱞ ᱮᱫᱟ, ᱱᱚᱣᱟ ᱫᱚ ᱢᱤᱫ ᱫᱤᱱ ᱨᱮᱱᱟᱜ ᱚᱯᱷᱟᱨ ᱠᱟᱱᱟ, ᱡᱟᱹᱥᱛᱤ ᱫᱤᱱ ᱨᱮᱱᱟᱜ ᱫᱚ ᱵᱟᱝ ᱠᱟᱱᱟ᱾ ᱤᱧᱤᱧ ᱦᱩᱫᱤᱥ ᱞᱮᱫᱟ ᱡᱮ ᱢᱤᱫᱴᱮᱡ ᱞᱟᱦᱟ ᱥᱮᱫ ᱵᱚᱱ ᱵᱟᱲᱦᱟᱣᱟ, ᱢᱮᱱᱠᱷᱟᱱ ᱟᱨᱛᱷᱤᱠ ᱚᱱᱠᱟᱱ ᱥᱛᱷᱤᱛᱤ ᱢᱮᱱᱟᱜᱼᱟ ᱡᱟᱦᱟᱸ ᱛᱮᱫᱚ ᱵᱟᱵᱚᱱ ᱵᱟᱲᱦᱟᱣᱟ᱾ ᱟᱜᱟᱨ ᱡᱩᱫᱤ ᱞᱟᱦᱟ ᱥᱮᱫ ᱵᱟᱲᱦᱟᱣ ᱨᱮᱱᱟᱜ ᱦᱩᱭᱩᱜᱼᱟ, ᱛᱚᱵᱮ ᱟᱯᱮ ᱠᱚᱢᱮᱱᱴ ᱠᱟᱛᱮ ᱯᱮ ᱞᱟᱹᱭᱟᱹᱧᱟᱹ ᱡᱮ ᱢᱮᱱᱛᱮ ᱞᱟᱦᱟ ᱥᱮᱫ ᱵᱚᱱ ᱵᱟᱲᱦᱟᱣᱟ ᱥᱮ ᱵᱟᱵᱚᱱ ᱵᱟᱲᱦᱟᱣᱟ᱾ ᱟᱜᱟᱨ ᱵᱚᱱ ᱵᱟᱲᱦᱟᱣ ᱠᱷᱟᱱ, ᱛᱚᱵᱮ ᱱᱤᱦᱟᱹᱛ ᱟᱯᱮ ᱞᱟᱹᱜᱤᱫ ᱠᱚᱥᱪᱮᱱ ᱤᱧ ᱟᱹᱜᱩᱭᱟ ᱤᱱᱰᱟᱥᱴᱨᱤ ᱨᱮ᱾ ᱟᱨ ᱟᱯᱮ ᱱᱚᱝᱠᱟ ᱜᱮ ᱢᱤᱫᱴᱮᱡ ᱚᱯᱷᱟᱨᱤᱧ ᱮᱢᱟ ᱯᱮᱭᱟ, ᱡᱟᱦᱟᱸ ᱫᱚ ᱢᱤᱫ ᱠᱚᱢᱮᱱᱴ ᱨᱮ 100 ᱴᱟᱠᱟ᱾ ᱛᱚ ᱚᱱᱟ ᱫᱚ ᱟᱯᱮ ᱠᱚᱢᱮᱱᱴ ᱨᱮ ᱰᱤᱥᱟᱭᱤᱰ ᱯᱮ ᱡᱮ ᱟᱜᱽᱞᱮ ᱮᱯᱤᱥᱳᱰ ᱦᱩᱭᱩᱜ ᱫᱚᱨᱠᱟᱨ ᱥᱮ ᱵᱟᱝ ᱦᱩᱭᱩᱜ ᱫᱚᱨᱠᱟᱨ, ᱚᱱᱟ ᱫᱚ ᱟᱯᱮ ᱰᱤᱥᱟᱭᱤᱰ ᱯᱮ᱾ ᱟᱨ ᱠᱚᱢᱮᱱᱴ ᱠᱟᱛᱮ ᱛᱟᱭᱚᱢ ᱛᱮᱯᱮ ᱞᱟᱹᱭᱟᱹᱧᱟᱹ᱾ ᱟᱨ ᱱᱚᱣᱟ ᱨᱮ ᱡᱟᱦᱟᱸᱭ ᱜᱮ ᱣᱤᱱᱟᱨ ᱮ ᱦᱩᱭᱩᱜᱼᱟ, ᱤᱧ ᱢᱟᱧ ᱢᱮᱱ ᱟᱠᱟᱫ ᱡᱮ ᱢᱮᱱᱛᱮ ᱯᱮᱭᱟ ᱠᱚᱢᱮᱱᱴ ᱜᱮ ᱤᱧ ᱫᱚᱧ ᱧᱮᱞᱟ, ᱯᱷᱟᱥᱴ, ᱥᱮᱠᱮᱱᱰ, ᱛᱷᱟᱨᱰ᱾ ᱦᱩᱭ ᱫᱟᱲᱮᱭᱟᱜᱼᱟ ᱚᱱᱠᱟ ᱡᱮ ᱢᱮᱱᱛᱮ ᱯᱮᱱᱮ ᱠᱚᱢᱮᱱᱴ ᱨᱮ ᱯᱮᱱᱮ ᱟᱱᱥᱟᱨ ᱜᱮ ᱥᱟᱹᱨᱤᱜᱼᱟ, ᱯᱮᱱᱮ ᱟᱱᱥᱟᱨ ᱜᱮ ᱨᱟᱭᱤᱴ ᱦᱩᱭᱩᱜᱼᱟ᱾ ᱢᱮᱱᱠᱷᱟᱱ ᱡᱟᱦᱟᱸᱭᱟᱜ ᱯᱷᱟᱥᱴ ᱠᱚᱢᱮᱱᱴ ᱠᱟᱱᱟ, ᱩᱱᱤ ᱜᱮ ᱣᱤᱱᱟᱨ ᱮ ᱦᱩᱭᱩᱜᱼᱟ᱾ ᱟᱜᱟᱨ ᱡᱩᱫᱤ ᱯᱷᱟᱥᱴ ᱠᱚᱢᱮᱱᱴ ᱦᱩᱭ ᱫᱟᱲᱮᱭᱟᱜᱼᱟ ᱨᱚᱝ ᱟᱱᱥᱟᱨ ᱮ ᱮᱢ ᱠᱮᱫᱟ, ᱛᱚ ᱥᱮᱠᱮᱱᱰ ᱠᱚᱢᱮᱱᱴ ᱨᱮ ᱡᱤᱛᱟᱹᱜᱼᱟᱭ᱾ ᱟᱜᱟᱨ ᱡᱩᱫᱤ ᱱᱩᱭᱟᱜ ᱦᱚᱸ ᱨᱚᱝ ᱜᱮᱭᱟ, ᱛᱚ ᱛᱷᱟᱨᱰ ᱠᱚᱢᱮᱱᱴ᱾ ᱵᱟᱥ, ᱤᱧ ᱫᱚ ᱢᱟᱛᱨᱚ ᱯᱮᱭᱟ ᱠᱚᱢᱮᱱᱴ ᱜᱤᱧ ᱧᱮᱞ ᱛᱟᱵᱚᱱᱟ᱾ ᱯᱮᱭᱟ ᱠᱚᱢᱮᱱᱴ ᱢᱚᱫᱽᱫᱷᱮ ᱨᱮ ᱡᱟᱦᱟᱸᱭᱟᱜ ᱜᱮ ᱥᱟᱹᱨᱤ, ᱤᱧ ᱫᱚ ᱩᱱᱠᱩ ᱜᱮ ᱣᱤᱱᱟᱨ ᱤᱧ ᱪᱩᱱᱟᱹᱣ ᱠᱚᱣᱟ᱾ ᱢᱟ ᱛᱚᱵᱮ, ᱫᱟᱨᱟᱭ ᱠᱟᱱ ᱛᱮᱦᱮᱧ ᱜᱮ ᱫᱟᱨᱟᱭ ᱠᱟᱱᱟ, ᱟᱨ ᱛᱮᱦᱮᱧ ᱜᱮ ᱦᱤᱡᱩᱜᱼᱟ ᱱᱚᱣᱟ ᱠᱚᱥᱪᱮᱱᱥ᱾ ᱱᱚᱣᱟ ᱠᱚᱥᱪᱮᱱ ᱨᱮᱱᱟᱜ ᱴᱟᱭᱤᱢ ᱟᱯᱮᱧ ᱞᱟᱹᱭ ᱯᱮ ᱠᱟᱱᱟ᱾ ᱛᱮᱦᱮᱧ ᱴᱟᱭᱤᱢ ᱟᱯᱮ 12 ᱵᱟᱡᱮ ᱥᱚᱢᱚᱭ, ᱴᱷᱤᱠ ᱜᱮᱭᱟ? 12 ᱵᱟᱡᱮ ᱥᱚᱢᱚᱭ ᱠᱚᱥᱪᱮᱱ ᱤᱧ ᱟᱲᱟᱜᱟ᱾ ᱚᱱᱟ 12 ᱵᱟᱡᱮ ᱨᱮ ᱟᱯᱮ ᱚᱠᱚᱭ ᱚᱠᱚᱭ ᱱᱚᱣᱟ ᱠᱚᱢᱮᱱᱴ ᱨᱮ ᱯᱮ ᱦᱤᱡᱩᱜ ᱠᱟᱱᱟ ᱭᱟ ᱯᱷᱤᱨ ᱵᱷᱤᱰᱤᱭᱳ ᱨᱮᱯᱮ ᱦᱤᱡᱩᱜ ᱠᱟᱱᱟ, ᱩᱱᱠᱩ ᱠᱚ ᱞᱟᱹᱜᱤᱫ 12 ᱵᱟᱡᱮ ᱴᱟᱭᱤᱢ ᱢᱮᱱᱟᱜ ᱛᱤᱧ᱾ ᱨᱟᱭᱤᱴ 12 ᱵᱟᱡᱮ ᱢᱤᱫᱴᱮᱡ ᱠᱚᱥᱪᱮᱱ ᱩᱪᱷᱟᱹᱱᱚᱜᱼᱟ᱾ ᱚᱱᱟ ᱠᱚᱥᱪᱮᱱ ᱚᱠᱟ ᱠᱷᱚᱱ ᱦᱤᱡᱩᱜᱼᱟ, ᱚᱱᱟ ᱦᱚᱸᱧ ᱞᱟᱹᱭ ᱟᱯᱮ ᱠᱟᱱᱟ᱾ ᱱᱚᱣᱟ ᱠᱚᱥᱪᱮᱱ ᱫᱚ ᱨᱚᱵᱤ ᱦᱟᱸᱥᱫᱟ ᱯᱨᱮᱢ ᱫᱟ ᱯᱮ ᱵᱟᱲᱟᱭ ᱜᱮᱭᱟ᱾ ᱨᱚᱵᱤ ᱦᱟᱸᱥᱫᱟ ᱯᱨᱮᱢ ᱫᱟ ᱡᱟᱦᱟᱸ ᱛᱤᱱᱟᱹᱜ ᱜᱮ ᱯᱷᱤᱞᱢ ᱢᱮᱱᱟᱜ ᱛᱟᱭ, ᱯᱟᱸᱪᱴᱤ, 10ᱴᱤ, 20ᱴᱤ, ᱡᱟᱦᱟᱸ ᱛᱤᱱᱟᱹᱜ ᱜᱮ ᱯᱷᱤᱞᱢ ᱢᱮᱱᱟᱜ ᱛᱟᱭ, ᱱᱚᱣᱟ ᱠᱚ ᱢᱚᱫᱽᱫᱷᱚ ᱠᱷᱚᱡ ᱜᱮ ᱢᱤᱫᱴᱮᱡ ᱯᱷᱤᱞᱢ ᱨᱮᱱᱟᱜ ᱠᱚᱥᱪᱮᱱ ᱦᱤᱡᱩᱜᱼᱟ᱾ ᱟᱯᱮ ᱨᱚᱵᱤ ᱦᱟᱸᱥᱫᱟ ᱯᱷᱤᱞᱢ ᱯᱮ ᱧᱮᱞ ᱠᱟᱜ ᱛᱟᱭ ᱜᱮ, ᱡᱟᱦᱟᱸ ᱛᱤᱱᱟᱹᱜ ᱜᱮ ᱢᱮᱱᱟᱜ ᱛᱟᱭ, ᱨᱚᱵᱤ ᱦᱟᱸᱥᱫᱟ ᱯᱨᱮᱢ ᱫᱟ, ᱩᱱᱤᱭᱟᱜ ᱯᱷᱤᱞᱢ ᱨᱮᱱᱟᱜ ᱠᱚᱥᱪᱮᱱ ᱜᱮ ᱤᱧᱤᱧ ᱩᱪᱷᱟᱹᱱᱟ, ᱢᱟᱛᱨᱚ ᱢᱤᱫᱴᱮᱡ ᱠᱚᱥᱪᱮᱱ᱾ ᱟᱨ ᱟᱯᱮ ᱠᱚ ᱴᱷᱮᱱ ᱟᱨᱫᱟᱥ ᱢᱮᱱᱟᱜᱼᱟ, ᱱᱚᱣᱟ ᱨᱚᱵᱤ ᱦᱟᱸᱥᱫᱟᱣᱟᱜ ᱡᱟᱦᱟᱸ ᱛᱤᱱᱟᱹᱜ ᱜᱮ ᱯᱷᱤᱞᱢ ᱯᱮ ᱧᱮᱞ ᱠᱟᱜ ᱛᱟᱭᱟ ᱭᱟ ᱯᱷᱤᱨ ᱯᱷᱤᱞᱢ ᱯᱮ ᱵᱟᱲᱟᱭ ᱛᱟᱯᱮᱭᱟ, ᱚᱱᱟ ᱠᱚ ᱯᱷᱤᱞᱢ ᱢᱚᱫᱽᱫᱷᱮ ᱠᱷᱚᱡ ᱜᱮ ᱢᱤᱫᱴᱮᱡ ᱠᱚᱥᱪᱮᱱ ᱦᱤᱡᱩᱜᱼᱟ ᱟᱨ ᱚᱱᱟ ᱨᱮᱱᱟᱜ ᱨᱟᱭᱤᱴ ᱟᱱᱥᱟᱨ, ᱥᱟᱹᱦᱤ ᱨᱟᱭᱤᱴ ᱟᱱᱥᱟᱨ ᱡᱟᱦᱟᱸᱭ ᱮᱢᱟᱭ, ᱩᱱᱤ ᱜᱮ ᱣᱤᱱᱟᱨ ᱮ ᱦᱩᱭᱩᱜᱼᱟ᱾ ᱟᱨᱤᱧ ᱞᱟᱹᱭᱟᱫ ᱯᱮᱭᱟ ᱡᱮ ᱢᱮᱱᱛᱮ ᱤᱧ ᱫᱚ ᱯᱮᱭᱟ ᱠᱚᱢᱮᱱᱴ ᱜᱤᱧ ᱧᱮᱞᱟ᱾ ᱚᱱᱟ ᱤᱭᱟᱹᱛᱮ ᱡᱟᱦᱟᱸ ᱛᱤᱱᱟᱹᱜ ᱜᱮ ᱚᱰᱤᱭᱮᱱᱥ ᱢᱮᱱᱟᱜ ᱯᱮᱭᱟ, ᱟᱯᱮ ᱛᱟᱲᱟᱛᱟᱲᱤ ᱞᱟᱭᱤᱠ ᱟᱨ ᱴᱷᱤᱠ ᱜᱮᱭᱟ, ᱯᱮᱭᱟ ᱠᱚᱢᱮᱱᱴ ᱜᱮ ᱤᱧ ᱫᱚᱧ ᱧᱮᱞ ᱛᱟᱵᱚᱱᱟ, ᱯᱮᱭᱟ ᱠᱚᱢᱮᱱᱴ ᱨᱮ ᱢᱤᱫᱴᱮᱡ ᱜᱮ ᱣᱤᱱᱟᱨ ᱮ ᱦᱩᱭᱩᱜᱼᱟ᱾ ᱴᱷᱤᱠ ᱜᱮᱭᱟ, ᱛᱚ ᱢᱟ ᱛᱚᱵᱮ 12 ᱵᱟᱡᱮ ᱵᱚᱱ ᱧᱟᱯᱟᱢ ᱠᱟᱱᱟ᱾ ᱡᱚᱦᱟᱨ᱾